ᱥᱟᱱᱟᱢ ᱠᱚᱜᱮ ᱡᱚᱦᱟᱨ᱾ ᱛᱮᱦᱮᱧ ᱢᱤᱫᱴᱟᱝ ᱤᱱᱯᱷᱚᱨᱢᱮᱴᱤᱵᱷ ᱵᱷᱤᱰᱤᱭᱳ ᱠᱟᱛᱮᱧ ᱥᱮᱴᱮᱨ ᱠᱟᱱᱟ ᱟᱯᱮ ᱠᱚ ᱛᱟᱞᱟᱨᱮ᱾ ᱚᱱᱟ ᱫᱚ ᱦᱩᱭᱩᱜ ᱠᱟᱱᱟ, ᱦᱟᱞᱮ ᱫᱟᱜ ᱜᱮ ᱢᱤᱫᱴᱟᱝ ᱤᱱᱠᱟᱢ ᱴᱮᱠᱥ ᱰᱤᱯᱟᱨᱴᱢᱮᱱᱴ ᱠᱷᱚᱱᱟᱜ ᱢᱤᱫᱴᱟᱝ ᱨᱩᱞᱥ ᱠᱚ ᱡᱟᱹᱨᱤ ᱠᱟᱜᱼᱟ, ᱡᱟᱦᱟᱸ ᱫᱚ ᱯᱮᱱ ᱠᱟᱨᱰ ᱞᱤᱭᱮ᱾ ᱡᱟᱦᱟᱸ ᱫᱚ ᱟᱹᱰᱤ ᱦᱚᱲᱟᱜ ᱜᱮ ᱦᱚᱭᱛᱳ ᱵᱚᱱ ᱵᱟᱲᱟᱭᱟ ᱡᱮ ᱯᱮᱱ ᱠᱟᱨᱰ ᱛᱤᱱᱟᱹᱜ ᱞᱟᱹᱠᱛᱤ ᱜᱮᱭᱟ, ᱟᱨ ᱚᱱᱟ ᱱᱤᱛ ᱦᱟᱹᱵᱤᱡ ᱦᱚᱸ ᱡᱩᱫᱤ ᱵᱟᱵᱚᱱ ᱠᱚᱨᱟᱣ ᱠᱟᱜ ᱠᱷᱟᱱ, ᱟᱫᱚ ᱤᱢᱤᱰᱤᱭᱮᱴᱞᱤ ᱵᱚᱱ ᱠᱚᱨᱟᱣ ᱢᱟ ᱜᱟᱯᱟ ᱢᱩᱫᱽᱨᱮ᱾ ᱪᱮᱫᱟᱜ ᱤᱧ ᱞᱟᱹᱭᱫᱟ ᱜᱟᱯᱟ ᱢᱩᱫᱽᱨᱮ? ᱚᱱᱟ ᱞᱤᱭᱮ ᱜᱮ ᱵᱤᱥᱛᱟᱨ ᱛᱤᱧ ᱜᱟᱯᱟᱞᱢᱟᱨᱟᱣᱟ ᱱᱚᱰᱮ᱾ ᱟᱨ ᱵᱟᱝᱠᱷᱟᱱ ᱫᱚ, ᱡᱩᱫᱤ ᱜᱟᱯᱟ ᱢᱩᱫᱽᱨᱮ ᱡᱩᱫᱤ ᱵᱟᱵᱚᱱ ᱯᱷᱤᱞᱟᱯ ᱫᱟᱲᱮᱭᱟᱜᱼᱟ, ᱦᱚᱭᱛᱳ ᱠᱟᱹᱴᱤᱡ ᱞᱮᱴ ᱧᱚᱜ ᱮᱱᱟ, ᱛᱚ ᱵᱟᱵᱚᱱ ᱯᱷᱤᱞᱟᱯ ᱫᱟᱲᱮᱭᱟᱜ ᱢᱟ ᱥᱮ ᱵᱟᱵᱚᱱ ᱮᱯᱞᱟᱭ ᱢᱟ, ᱠᱤᱱᱛᱩ ᱟᱵᱚ ᱚᱥᱩᱵᱤᱫᱷᱟ ᱦᱩᱭ ᱫᱟᱲᱮᱭᱟᱜ ᱛᱟᱵᱚᱱᱟ᱾ ᱟᱫᱚ ᱪᱮᱫ ᱚᱥᱩᱵᱤᱫᱷᱟ ᱦᱩᱭᱩᱜ ᱛᱟᱵᱚᱱᱟ, ᱚᱱᱟ ᱦᱚᱸᱧ ᱞᱟᱹᱭ ᱟᱯᱮᱭᱟ ᱵᱤᱥᱛᱟᱨᱤᱛᱚ᱾ ᱟᱨ ᱱᱚᱣᱟ ᱫᱚ ᱦᱩᱭᱩᱜ ᱠᱟᱱᱟ ᱱᱚᱝᱠᱟ ᱡᱮ, ᱨᱩᱞᱥ ᱠᱚ ᱡᱟᱹᱨᱤ ᱠᱟᱜᱼᱟ ᱡᱮ 31ᱥᱮ ᱢᱟᱨᱪ, ᱢᱮᱱᱮᱫ ᱫᱚ ᱜᱟᱯᱟ, ᱜᱟᱯᱟ ᱢᱩᱫᱽᱛᱮ ᱡᱩᱫᱤ ᱟᱵᱚ ᱯᱮᱱ ᱠᱟᱨᱰ ᱵᱟᱵᱚᱱ ᱠᱚᱨᱟᱣᱟ, ᱛᱟᱦᱚᱞᱮ ᱩᱱᱠᱩᱣᱟᱜ ᱪᱮᱫ ᱥᱚᱢᱚᱥᱥᱟ ᱦᱩᱭ ᱫᱟᱲᱮᱭᱟᱜᱼᱟ? ᱡᱟᱦᱟᱸᱭ ᱠᱚᱣᱟᱜ ᱮᱰᱢᱤᱴ ᱠᱟᱨᱰ ᱥᱮ ᱡᱚᱱᱢᱚ ᱥᱟᱨᱴᱤᱯᱷᱤᱠᱮᱴ ᱵᱟᱹᱱᱩᱜ ᱠᱟᱫᱟ, ᱩᱱᱠᱩ ᱫᱚ ᱯᱮᱱ ᱠᱟᱨᱰ ᱵᱟᱵᱚᱱ ᱮᱯᱞᱟᱭ ᱫᱟᱲᱮᱭᱟᱜᱼᱟ᱾ ᱪᱮᱫᱟᱜ? ᱚᱱᱟ ᱫᱚ ᱤᱱᱠᱟᱢ ᱴᱮᱠᱥ ᱰᱤᱯᱟᱨᱴᱢᱮᱱᱴ ᱠᱷᱚᱱᱟᱜ ᱱᱚᱣᱟ ᱠᱚ ᱡᱟᱹᱨᱤ ᱠᱟᱜᱼᱟ᱾ ᱟᱨ ᱢᱤᱫᱴᱟᱝ ᱠᱟᱛᱷᱟ ᱦᱩᱭᱩᱜ ᱠᱟᱱᱟ, ᱟᱨ ᱡᱩᱫᱤ ᱜᱟᱯᱟ ᱢᱩᱫᱽ ᱨᱮᱵᱚᱱ ᱮᱯᱞᱟᱭᱟ, ᱛᱟᱦᱚᱞᱮ ᱩᱱᱠᱩ ᱫᱚ ᱵᱷᱳᱴᱟᱨ ᱠᱟᱨᱰ, ᱰᱚᱠᱩᱢᱮᱱᱴ ᱦᱤᱥᱟᱹᱵ ᱛᱮ ᱵᱷᱳᱴᱟᱨ ᱠᱟᱨᱰ ᱥᱮ ᱟᱫᱷᱟᱨ ᱠᱟᱨᱰ ᱛᱮᱦᱚᱸ ᱚᱱᱟ ᱠᱟᱹᱢᱤ ᱵᱚᱱ ᱪᱟᱹᱞᱩ ᱫᱟᱲᱮᱭᱟᱜᱼᱟ᱾ ᱟᱨ ᱱᱚᱣᱟ ᱠᱷᱟᱹᱛᱤᱨ ᱜᱮ ᱱᱚᱣᱟ ᱫᱚᱭ ᱵᱚᱱᱫᱚ ᱟᱠᱟᱫᱼᱟᱭ ᱡᱮ, ᱟᱹᱰᱤ ᱠᱤᱪᱷᱩ ᱜᱮ ᱧᱮᱞ ᱠᱚᱥᱮ, ᱟᱵᱚᱣᱟᱜ ᱵᱷᱳᱴᱟᱨ ᱠᱟᱨᱰ ᱥᱮ ᱟᱫᱷᱟᱨ ᱠᱟᱨᱰ ᱨᱮ ᱟᱵᱚᱣᱟᱜ ᱧᱩᱛᱩᱢ ᱠᱚ ᱟᱹᱰᱤ ᱜᱮ ᱵᱷᱩᱞ ᱛᱟᱦᱮᱱᱟ, ᱵᱷᱩᱞ ᱵᱷᱟᱞ ᱛᱟᱦᱮᱱᱟ᱾ ᱤᱱᱟᱹ ᱤᱭᱟᱹᱛᱮ ᱤᱱᱠᱟᱢ ᱴᱮᱠᱥ ᱰᱤᱯᱟᱨᱴᱢᱮᱱᱴ ᱱᱚᱣᱟᱭ ᱡᱟᱹᱨᱤ ᱠᱟᱜᱼᱟ ᱡᱮ, ᱥᱩᱫᱷᱩ ᱵᱟᱫᱽᱫᱷᱚᱛᱟᱢᱩᱞᱚᱠ ᱚᱱᱟ ᱵᱟᱨᱭᱟ ᱰᱚᱠᱩᱢᱮᱱᱴᱥ ᱜᱮ ᱮᱢ ᱠᱟᱜᱼᱟᱭ᱾ ᱪᱮᱫ? ᱚᱱᱟ ᱢᱤᱫᱴᱟᱝ ᱫᱚ ᱦᱩᱭᱩᱜ ᱠᱟᱱᱟ ᱮᱰᱢᱤᱴ ᱠᱟᱨᱰ, ᱢᱟᱫᱽᱫᱷᱚᱢᱤᱠ ᱨᱮᱱᱟᱜ ᱮᱰᱢᱤᱴ ᱠᱟᱨᱰ, ᱟᱨ ᱢᱤᱫᱴᱟᱝ ᱫᱚ ᱦᱩᱭᱩᱜ ᱠᱟᱱᱟ ᱡᱚᱱᱢᱚ ᱥᱟᱨᱴᱤᱯᱷᱤᱠᱮᱴ᱾ ᱱᱚᱣᱟ ᱵᱮᱜᱚᱨ ᱟᱵᱚ ᱫᱚ ᱯᱮᱱ ᱠᱟᱨᱰ ᱵᱟᱵᱚᱱ ᱮᱯᱞᱟᱭ ᱫᱟᱲᱮᱭᱟᱜᱼᱟ᱾ ᱚᱱᱟ ᱤᱭᱟᱹᱛᱮ ᱜᱟᱯᱟ ᱤᱢᱤᱰᱤᱭᱮᱴᱞᱤ ᱡᱟᱦᱟᱸᱭ ᱡᱟᱦᱟᱸᱭ ᱟᱹᱣᱨᱤ ᱯᱮ ᱮᱯᱞᱟᱭᱟ, ᱚᱵᱚᱥᱥᱳᱭ ᱮᱯᱞᱟᱭ ᱛᱟᱵᱚᱱ ᱯᱮ᱾ ᱟᱨ ᱵᱟᱲᱟᱭ ᱜᱮᱭᱟᱵᱚᱱ ᱡᱮ ᱟᱫᱷᱟᱨ ᱠᱟᱨᱰ ᱞᱮᱠᱟᱜᱮ ᱵᱮᱝᱠ ᱨᱮ ᱱᱚᱣᱟ ᱦᱚᱸ ᱟᱹᱰᱤ ᱜᱮ ᱱᱚᱣᱟ ᱨᱮᱱᱟᱜ ᱜᱩᱨᱩᱛᱛᱚ ᱢᱮᱱᱟᱜ ᱟᱠᱟᱫᱟ᱾ ᱪᱮᱫ ᱞᱮᱠᱟ? ᱱᱚᱣᱟ ᱵᱮᱜᱚᱨ ᱟᱵᱚ ᱴᱟᱠᱟ ᱞᱮᱱᱫᱮᱱ ᱟᱹᱰᱤ ᱜᱮ ᱥᱚᱢᱚᱥᱥᱟ ᱦᱩᱭᱩᱜ ᱛᱟᱵᱚᱱᱟ, ᱵᱟᱝᱵᱚᱱ ᱞᱮᱱᱫᱮᱱ ᱫᱟᱲᱮᱭᱟᱜᱼᱟ ᱯᱮᱱ ᱠᱟᱨᱰ ᱡᱩᱫᱤ ᱵᱟᱝ ᱛᱟᱦᱮᱱᱟ᱾ ᱚᱱᱟ ᱤᱭᱟᱹᱛᱮ ᱡᱟᱦᱟᱸᱭ ᱮᱠᱷᱚᱱᱳ ᱟᱹᱣᱨᱤ ᱯᱮ ᱤᱭᱟᱹᱭᱟ, ᱮᱯᱞᱟᱭᱟ, ᱛᱚ ᱵᱟᱯᱮ ᱛᱮᱭᱟᱨ ᱟᱠᱟᱫᱼᱟ, ᱛᱮᱭᱟᱨ ᱛᱟᱵᱚᱱ ᱯᱮ᱾ ᱟᱨ ᱱᱚᱣᱟ ᱵᱷᱤᱰᱤᱭᱳ ᱥᱮᱭᱟᱨ ᱯᱮ, ᱡᱟᱦᱟᱸᱭ ᱠᱚ ᱟᱹᱣᱨᱤ ᱠᱚ ᱛᱮᱭᱟᱨᱟ ᱩᱱᱠᱩ ᱵᱟᱲᱟᱭ ᱦᱚᱪᱚ ᱠᱚᱯᱮ᱾ ᱦᱮᱸ, ᱟᱨ ᱡᱩᱫᱤ ᱚᱱᱠᱟᱱᱟᱜ ᱛᱚᱛᱛᱷᱚ ᱵᱟᱲᱟᱭ ᱥᱟᱱᱟᱭᱮᱫ ᱯᱮ ᱠᱷᱟᱱ, ᱛᱚ ᱠᱚᱢᱮᱱᱴ ᱵᱚᱠᱥ ᱨᱮ ᱠᱚᱢᱮᱱᱴ ᱛᱟᱵᱚᱱ ᱯᱮ, ᱵᱤᱥᱛᱟᱨ ᱛᱤᱧ ᱵᱟᱲᱟᱭ ᱦᱚᱪᱚ ᱯᱮᱭᱟ᱾ ᱟᱨᱚ ᱡᱩᱫᱤ ᱚᱱᱠᱟᱱᱟᱜ ᱤᱱᱯᱷᱚᱨᱢᱮᱴᱤᱵᱷ, ᱡᱟᱦᱟᱱᱟᱜ ᱚᱱᱠᱟᱱᱟᱜ ᱤᱱᱯᱷᱚᱨᱢᱮᱥᱚᱱ ᱵᱟᱲᱟᱭ ᱥᱟᱱᱟᱭᱮᱫ ᱯᱮ ᱠᱷᱟᱱ, ᱤᱧ ᱠᱚᱢᱮᱱᱴ ᱠᱟᱛᱮ ᱯᱮ ᱵᱟᱲᱟᱭ ᱦᱚᱪᱚᱧ, ᱚᱵᱚᱥᱥᱳᱭ ᱚᱱᱟ ᱨᱮᱱᱟᱜ ᱨᱤᱯᱞᱟᱭ ᱤᱧ ᱮᱢᱟ ᱯᱮᱭᱟ᱾ ᱟᱨ ᱢᱤᱫᱴᱮᱱ ᱠᱟᱛᱷᱟ ᱫᱚ ᱦᱩᱭᱩᱜ ᱠᱟᱱᱟ, ᱡᱟᱦᱟᱸ ᱦᱚᱭᱛᱳ, ᱡᱟᱦᱟᱸᱧ ᱞᱟᱹᱭ ᱠᱮᱜᱼᱟ, ᱚᱱᱟ ᱵᱟᱠᱷᱨᱟ ᱛᱮ ᱡᱩᱫᱤ ᱡᱟᱦᱟᱱᱟᱜ ᱥᱚᱢᱚᱥᱥᱟ ᱦᱩᱭ ᱫᱟᱲᱮᱭᱟᱜ ᱛᱟᱯᱮᱭᱟ ᱯᱮᱱ ᱠᱟᱨᱰ ᱡᱩᱛ ᱠᱷᱮᱛᱨᱮ, ᱤᱧ ᱥᱟᱶ ᱯᱮ ᱠᱚᱱᱴᱨᱟᱠᱴ ᱫᱟᱲᱮᱭᱟᱜᱼᱟ, ᱡᱳᱜᱟᱡᱳᱜᱽ ᱫᱟᱲᱮᱭᱟᱜᱼᱟ ᱯᱮ, ᱤᱧ ᱚᱱᱟᱨᱮ ᱜᱚᱲᱚᱧ ᱮᱢᱟ ᱯᱮᱭᱟ, ᱦᱮᱞᱯ ᱯᱮᱭᱟᱹᱧ᱾ ᱟᱨ ᱦᱩᱭᱩᱜ ᱠᱟᱱᱟ 31 ᱢᱟᱨᱪ, ᱢᱟᱱᱮ ᱫᱚ ᱵᱩᱡᱽ ᱫᱟᱯᱮ ᱜᱟᱯᱟ ᱮᱠᱫᱚᱢ ᱞᱟᱥᱴ ᱰᱮᱴ ᱠᱟᱱᱟ᱾ ᱚᱵᱚᱥᱥᱳᱭ ᱱᱚᱣᱟ ᱯᱮ ᱠᱟᱹᱴᱤᱡ ᱠᱷᱮᱭᱟᱞ ᱨᱮᱯᱮ ᱫᱚᱦᱚᱭᱟ, ᱜᱩᱨᱩᱛᱛᱚ ᱯᱮ ᱫᱚᱦᱚᱭᱟ᱾ ᱠᱤᱱᱛᱩ ᱡᱟᱦᱟᱸᱭ ᱠᱚᱣᱟᱜ ᱮᱰᱢᱤᱴ ᱠᱟᱨᱰ ᱥᱮ ᱡᱚᱱᱢᱚ ᱥᱟᱨᱴᱤᱯᱷᱤᱠᱮᱴ ᱵᱟᱹᱱᱩᱜᱼᱟ, ᱩᱱᱠᱩ ᱫᱚ ᱟᱹᱰᱤ ᱜᱮᱯᱮ ᱥᱚᱢᱚᱥᱥᱟ ᱨᱮᱯᱮ ᱯᱟᱲᱟᱜᱼᱟ᱾ ᱚᱱᱟ ᱤᱭᱟᱹᱛᱮ ᱤᱧ ᱫᱚ ᱢᱟᱱᱮ 31 ᱢᱟᱨᱪ ᱦᱟᱹᱵᱤᱡ, ᱚᱱᱟ ᱯᱚᱨᱮ ᱫᱚ ᱢᱟᱱᱮ ᱮᱯᱨᱤᱞ ᱠᱷᱚᱱᱟᱜ, 1 ᱮᱯᱨᱤᱞ ᱠᱷᱚᱱᱟᱜ ᱫᱚ ᱠᱤᱱᱛᱩ ᱚᱱᱟ ᱵᱟᱨᱭᱟ ᱵᱟᱝ ᱛᱟᱦᱮᱱ ᱢᱟ, ᱚᱱᱟ ᱫᱚ ᱵᱟᱝᱵᱚᱱ ᱮᱯᱞᱟᱭ ᱫᱟᱲᱮᱭᱟᱜᱼᱟ, ᱚᱱᱟ ᱰᱚᱠᱩᱢᱮᱱᱴᱥ ᱵᱟᱵᱚᱱ ᱮᱯᱞᱟᱭ ᱫᱟᱲᱮᱭᱟᱜᱼᱟ᱾ ᱡᱮᱠᱳᱱᱳ ᱢᱤᱫᱴᱟᱝ ᱞᱟᱜᱟᱜᱼᱟ, ᱚᱱᱟ ᱰᱚᱠᱩᱢᱮᱱᱴᱥ ᱵᱟᱵᱚᱱ ᱮᱯᱞᱟᱭ ᱫᱟᱲᱮᱭᱟᱜᱼᱟ᱾ ᱚᱱᱟ ᱠᱷᱟᱹᱛᱤᱨ ᱤᱧ ᱞᱟᱹᱭᱫᱟ, ᱤᱢᱤᱰᱤᱭᱮᱴᱞᱤ ᱟᱯᱮ ᱟᱥᱟᱢ